ᱢᱟ ᱡᱚᱦᱟᱨ᱾ ᱛᱮᱦᱮᱧ ᱤᱭᱩᱴᱤᱭᱩᱵᱽ, ᱦᱩᱞ ᱥᱟᱸᱫᱮᱥ ᱤᱭᱩᱴᱤᱭᱩᱵᱽ ᱪᱮᱱᱮᱞ ᱯᱟᱦᱴᱟ ᱠᱷᱚᱱ ᱟᱯᱮ ᱥᱟᱢᱟᱝ ᱨᱮ ᱟᱨ ᱢᱤᱫᱴᱟᱝ ᱥᱟᱛᱟᱢ ᱟᱛᱮ ᱛᱮᱦᱮᱧ ᱫᱚᱧ ᱥᱚᱦᱚᱨ ᱥᱮᱴᱮᱨ ᱮᱱᱟ᱾ ᱱᱚᱣᱟ ᱫᱚ ᱞᱟᱹᱭ ᱜᱮ ᱵᱩᱜᱤᱭᱟ ᱡᱮ ᱠᱟᱛᱷᱟ ᱠᱤᱪᱷᱩ ᱫᱤᱱ ᱢᱟᱲᱟᱝ ᱥᱟᱦᱤᱛᱛᱚ ᱮᱠᱟᱰᱮᱢᱤ ᱨᱮᱱᱟᱜ ᱯᱨᱳᱜᱨᱟᱢ ᱨᱮ ᱴᱟᱴᱠᱟ ᱜᱮ ᱢᱤᱫᱴᱟᱝ ᱯᱚᱛᱨᱤᱠᱟ ᱪᱮᱛᱟᱱ ᱨᱮ ᱢᱤᱫᱴᱟᱝ ᱜᱟᱞᱚᱪ ᱞᱟᱹᱜᱤᱫ ᱢᱤᱫᱴᱟᱝ ᱯᱨᱳᱜᱨᱟᱢ ᱛᱟᱦᱮᱸ ᱠᱟᱱᱟ᱾ ᱚᱱᱟ ᱯᱨᱳᱜᱨᱟᱢ ᱨᱮ ᱪᱮᱫ ᱠᱚᱧ ᱨᱚᱲ ᱠᱮᱫᱟ, ᱪᱮᱫ ᱞᱮᱠᱟᱧ ᱨᱚᱲ ᱠᱮᱫᱟ, ᱚᱱᱟ ᱨᱚᱲ ᱛᱮ ᱤᱧᱟᱹᱜ ᱚᱱᱛᱚᱨ ᱢᱚᱱᱮ ᱵᱟᱝ ᱟᱫᱟ ᱟᱱᱴᱟᱣ ᱞᱮᱱᱟ᱾ ᱠᱷᱟᱱ ᱤᱧᱟᱹᱜ ᱢᱚᱱᱮ ᱦᱩᱭᱮᱱ ᱛᱤᱧᱟᱹ ᱡᱮ ᱵᱟᱝ, ᱱᱚᱣᱟ ᱪᱮᱛᱟᱱ ᱨᱮ ᱵᱳᱫᱷᱚᱭ ᱟᱨ ᱢᱤᱫᱴᱟᱝ, ᱢᱟᱱᱮ, ᱤᱭᱩᱴᱤᱭᱩᱵᱽ ᱛᱟᱞᱟᱛᱮ ᱯᱟᱹᱴᱷᱩᱣᱟᱹ ᱠᱚ ᱥᱟᱢᱟᱝ ᱨᱮ, ᱟᱸᱡᱚᱢᱤᱭᱟᱹ ᱠᱚ ᱛᱟᱞᱟᱨᱮ ᱨᱚᱲ ᱥᱚᱫᱚᱨ ᱫᱚᱨᱠᱟᱨ ᱢᱮᱱᱟᱜᱼᱟ᱾ ᱚᱱᱟ ᱠᱷᱟᱹᱛᱤᱨ ᱛᱮᱜᱮ ᱛᱮᱦᱮᱧ ᱟᱨ ᱢᱤᱫ ᱫᱷᱟᱣ ᱟᱯᱮ ᱥᱟᱢᱟᱝ ᱨᱤᱧ ᱦᱮᱡ ᱮᱱ ᱛᱟᱵᱚᱱᱟ᱾ ᱟᱨ ᱪᱮᱫ ᱞᱮᱠᱟ ᱦᱩᱭᱱᱟ, ᱠᱟᱹᱴᱤᱡ ᱠᱚᱢᱮᱱᱴ ᱠᱟᱛᱮ ᱦᱟᱸᱜ ᱯᱮ ᱵᱟᱰᱟᱭ ᱦᱚᱪᱚᱧ ᱛᱟᱵᱚᱱᱟ᱾ ᱮᱠᱟᱞ ᱵᱟᱝᱠᱷᱟᱱ ᱫᱚ ᱟᱥᱚᱞᱮ ᱥᱟᱶᱦᱮᱫ ᱵᱚᱱ ᱪᱚᱨᱪᱟᱭᱮᱫᱟ, ᱱᱚᱜᱼᱚ ᱱᱚᱣᱟ ᱤᱧᱟᱹᱜ ᱱᱚᱣᱟ ᱥᱟᱛᱟᱢ ᱡᱟᱦᱟᱸ ᱴᱟᱨᱜᱮᱴ ᱠᱟᱱᱟ, ᱡᱟᱦᱟᱸ ᱠᱚᱭᱚᱜ ᱠᱟᱱᱟ, ᱚᱱᱟ ᱫᱚ ᱦᱩᱭᱩᱜ ᱠᱟᱱᱟ ᱢᱤᱫᱴᱟᱝ ᱯᱟᱛᱷᱟᱢ ᱟᱢᱟᱜ ᱛᱤ ᱨᱮ ᱡᱚᱠᱷᱚᱱ ᱜᱮ ᱥᱮᱴᱮᱨᱚᱜᱼᱟ, ᱢᱤᱫ ᱫᱷᱟᱣ ᱨᱮ ᱛᱤᱱᱟᱹᱜ ᱞᱮᱠᱟᱱ ᱡᱤᱱᱤᱥᱮᱢ ᱧᱟᱢᱟ, ᱚᱱᱚᱬᱦᱮᱢ ᱧᱟᱢᱟ, ᱢᱟᱱᱮ ᱥᱟᱛᱟᱢᱮᱢ ᱜᱮᱢ ᱧᱟᱢᱟ, ᱚᱱᱚᱬᱦᱮᱢ ᱧᱟᱢᱟ, ᱚᱱᱚᱞᱮᱢ ᱧᱟᱢᱟ, ᱠᱟᱹᱦᱱᱤᱢ ᱧᱟᱢᱟ, ᱚᱱᱟ ᱥᱟᱶ ᱥᱟᱶᱛᱮ ᱚᱱᱟ ᱚᱱᱚᱬᱦᱮ ᱠᱚ ᱟᱭᱢᱟ ᱞᱮᱠᱟᱱ ᱵᱷᱟᱵᱽᱱᱟ ᱛᱮ ᱜᱟᱵᱟᱣ ᱠᱚᱜ ᱨᱮᱱᱟᱜ ᱢᱤᱫᱴᱟᱝ ᱥᱟᱸᱫᱮᱥ, ᱚᱞᱚᱝᱠᱟᱨ, ᱪᱷᱚᱱᱫᱚ, ᱞᱚᱭ, ᱱᱚᱣᱟ ᱠᱚᱢ ᱧᱟᱢᱟ᱾ ᱚᱱᱟᱛᱮ ᱢᱤᱫᱴᱟᱝ ᱯᱟᱛᱷᱟᱢ ᱫᱚ ᱢᱤᱫᱴᱟᱝ ᱚᱱᱚᱞᱤᱭᱟᱹ ᱴᱷᱮᱱ ᱟᱹᱰᱤ ᱢᱟᱨᱟᱝ ᱫᱷᱚᱱ ᱠᱟᱱᱟ, ᱟᱹᱰᱤ ᱢᱟᱨᱟᱝ ᱫᱩᱨᱤᱵᱽ ᱠᱟᱱᱟ᱾ ᱠᱷᱟᱱ ᱚᱱᱟᱛᱮ ᱯᱟᱛᱷᱟᱢ ᱨᱮᱱᱟᱜ ᱮᱱᱮᱢ ᱫᱚ ᱚᱱᱚᱞᱤᱭᱟᱹ ᱠᱚ ᱛᱮᱭᱟᱨ ᱨᱟᱠᱟᱵ ᱨᱮ ᱟᱹᱰᱤ ᱮᱱᱮᱢ ᱢᱮᱱᱟᱜ ᱛᱟᱭᱟ᱾ ᱠᱷᱟᱱ ᱚᱱᱟ ᱢᱤᱫᱴᱟᱝ, ᱟᱨ ᱚᱱᱚᱬᱦᱮ, ᱤᱱ ᱦᱤᱞᱳᱜ ᱡᱟᱦᱟᱸ ᱚᱱᱚᱬᱦᱮ ᱠᱚ ᱦᱟᱸᱜ ᱤᱧ ᱥᱚᱜ ᱥᱮᱴᱮᱡᱮᱫ ᱛᱟᱦᱮᱸᱫ, ᱴᱷᱤᱠ ᱚᱱᱟ ᱠᱚᱜᱮ ᱟᱨ ᱠᱟᱹᱴᱤᱡ ᱯᱩᱥᱴᱟᱹ ᱯᱩᱥᱴᱤ ᱛᱮᱦᱮᱧ ᱫᱚ ᱥᱚᱜ ᱥᱮᱴᱮᱡ ᱨᱮᱱᱟᱜ ᱤᱧ ᱪᱮᱥᱴᱟᱭ ᱛᱟᱵᱚᱱᱟ᱾ ᱡᱩᱫᱤ ᱯᱟᱹᱴᱷᱩᱣᱟᱹ ᱠᱚ ᱮᱱ ᱦᱤᱞᱳᱜ ᱵᱟᱯᱮ ᱟᱫᱟ ᱟᱠᱟᱱ ᱛᱟᱵᱚᱱᱟ ᱥᱮ ᱵᱟᱹᱧ ᱟᱫᱟ ᱫᱟᱲᱮ ᱠᱟᱣᱟᱫ ᱯᱮᱭᱟ, ᱢᱟᱱᱮ ᱟᱯᱮ ᱯᱮ ᱟᱫᱟ ᱥᱮ ᱵᱟᱯᱮ ᱟᱫᱟ, ᱚᱱᱟ ᱠᱷᱚᱱ ᱦᱚᱸ ᱵᱮᱥᱤ ᱠᱟᱛᱷᱟ ᱫᱚ ᱱᱚᱣᱟ ᱠᱟᱱᱟ ᱡᱮ ᱤᱧ ᱵᱟᱹᱧ ᱜᱟᱱ ᱟᱠᱟᱫᱟ, ᱤᱧᱟᱹᱜ ᱱᱚᱣᱟ ᱜᱮ ᱵᱟᱨ ᱵᱟᱨ ᱢᱚᱱᱮ ᱦᱩᱭ ᱠᱟᱱ ᱛᱤᱧᱟ᱾ ᱦᱮᱸ, ᱚᱱᱟᱛᱮ ᱛᱮᱦᱮᱧ ᱫᱚ ᱟᱨ ᱢᱤᱫ ᱫᱷᱟᱣ ᱟᱯᱮ ᱠᱚ ᱥᱟᱢᱟᱝ ᱨᱤᱧ ᱥᱚᱦᱚᱨ ᱥᱮᱴᱮᱨ ᱮᱱᱟ᱾ ᱧᱮᱞ ᱞᱮᱜᱮ ᱵᱚᱱ ᱫᱮᱞᱟ᱾ ᱮᱠᱫᱚᱢ ᱯᱟᱹᱭᱞᱟᱹ ᱨᱮ ᱡᱟᱦᱟᱸ ᱠᱟᱛᱷᱟᱧ ᱢᱮᱱ ᱛᱟᱵᱚᱱᱟ, ᱚᱱᱟ ᱫᱚ ᱦᱩᱭᱩᱜ ᱠᱟᱱᱟ ᱱᱚᱣᱟ ᱯᱟᱛᱷᱟᱢ᱾ ᱯᱟᱛᱷᱟᱢ ᱫᱚ ᱚᱠᱟ ᱠᱚ ᱢᱮᱛᱟᱜᱼᱟ? ᱤᱧ ᱫᱚ ᱢᱤᱫ ᱵᱮᱲᱟ ᱦᱚᱸ ᱡᱟᱦᱟᱸᱭᱟᱜ ᱚᱞ ᱨᱮᱦᱚᱸ ᱵᱟᱹᱧ ᱯᱟᱲᱦᱟᱣ ᱧᱟᱢ ᱟᱠᱟᱫᱟ, ᱟᱫᱚ ᱱᱚᱣᱟ ᱫᱚ ᱤᱧᱟᱹᱜ ᱜᱮ ᱚᱞ, ᱤᱧᱟᱹᱜ ᱢᱚᱱᱮ ᱦᱩᱭ ᱠᱟᱱ ᱛᱤᱧᱟᱹ, ᱚᱱᱟ ᱠᱟᱹᱴᱤᱡ ᱤᱧ ᱯᱟᱲᱦᱟᱣ ᱟᱸᱡᱚᱢ ᱟᱵᱚᱱ ᱠᱟᱱᱟ᱾ ᱚᱱᱟᱛᱮ ᱛᱮᱦᱮᱧ ᱫᱚ ᱤᱧ ᱞᱮᱠᱟ ᱠᱟᱛᱮ ᱡᱟᱹᱥᱛᱤ ᱫᱚ ᱦᱟᱸᱜ ᱵᱟᱹᱧ ᱢᱮᱱᱟ, ᱡᱟᱹᱥᱛᱤᱧ ᱯᱟᱲᱦᱟᱣᱟ᱾ ᱯᱟᱛᱷᱟᱢ ᱫᱚ ᱥᱟᱶᱦᱮᱫ ᱪᱟᱪᱚ ᱦᱟᱨᱟ ᱨᱮᱱᱟᱜ ᱢᱟᱹᱱᱟᱱ ᱢᱟᱲᱚᱢ ᱠᱟᱱᱟ᱾ ᱚᱱᱚᱞᱤᱭᱟᱹ ᱠᱚ ᱮᱛᱚ ᱠᱮᱴᱮᱡ ᱠᱟᱠᱚ ᱨᱮᱱᱟᱜ ᱧᱩᱢ ᱦᱟᱞᱟᱝ ᱴᱷᱟᱹᱣᱠᱟᱹ ᱴᱷᱟᱶ ᱠᱟᱱᱟ᱾ ᱢᱤᱫᱴᱟᱝ ᱯᱟᱹᱨᱥᱤ ᱥᱚᱜᱷᱚᱲ ᱥᱟᱢᱴᱟᱣ ᱠᱟᱜ ᱨᱮᱱᱟᱜ ᱢᱩᱠᱟᱹᱢ ᱠᱟᱱᱟ᱾ ᱩᱭᱦᱟᱹᱨ ᱵᱷᱟᱵᱽᱱᱟ ᱠᱚ ᱢᱤᱫ ᱥᱟᱹᱨ ᱨᱮ ᱰᱩᱨᱭᱟᱹᱣ ᱢᱤᱫ ᱠᱟᱜ ᱨᱮᱱᱟᱜ ᱦᱚᱨᱟ ᱠᱟᱱᱟ᱾ ᱢᱚᱱᱮ ᱡᱤᱣᱤ ᱨᱮ ᱡᱤᱣᱤ ᱪᱟᱨᱟ ᱪᱟᱨᱪᱟᱣ ᱠᱟᱜ ᱨᱮᱱᱟᱜ ᱢᱤᱫ ᱚᱥᱟᱢᱵᱷᱮᱲ ᱴᱷᱟᱶ ᱠᱟᱱᱟ᱾ ᱪᱮᱫᱟᱜ ᱪᱚ ᱱᱚᱣᱟ ᱠᱚᱫᱚ ᱤᱧᱟᱹᱜ ᱢᱚᱱᱮ ᱨᱮ ᱢᱚᱱᱮ ᱦᱩᱭ ᱠᱟᱱᱟ᱾ ᱱᱚᱣᱟ ᱡᱩᱫᱤ ᱵᱟᱝ ᱦᱩᱭᱩᱜᱼᱟ, ᱛᱟᱦᱞᱮ ᱚᱱᱚᱞᱤᱭᱟᱹ ᱠᱚ ᱟᱭᱢᱟ ᱞᱮᱠᱟᱱ ᱠᱟᱛᱷᱟ, ᱟᱭᱢᱟ ᱞᱮᱠᱟᱱ ᱟᱹᱲᱟᱹ, ᱟᱭᱢᱟ ᱞᱮᱠᱟᱱ ᱚᱞᱚᱝᱠᱟᱨ ᱢᱤᱫᱴᱟᱝ ᱯᱟᱛᱷᱟᱢ ᱨᱮ ᱛᱟᱞᱟ ᱛᱮᱜᱮ ᱯᱟᱴᱷᱚᱠ ᱴᱷᱮᱱ ᱠᱚ ᱥᱮᱴᱮᱨ ᱫᱟᱲᱮᱭᱟᱜᱼᱟ᱾ ᱟᱫᱚ ᱚᱱᱟ ᱨᱮᱱᱟᱜ ᱥᱚᱜ ᱥᱮᱴᱮᱡ ᱠᱟᱛᱮ ᱜᱮ ᱦᱚᱯᱚᱱ ᱧᱚᱜ ᱢᱤᱫᱴᱟᱝ ᱚᱞ, ᱚᱱᱟ ᱦᱚᱸ ᱠᱟᱹᱴᱤᱡ ᱤᱧ ᱯᱟᱲᱦᱟᱣ ᱟᱸᱡᱚᱢ ᱞᱮ ᱛᱟᱵᱚᱱ ᱜᱮ᱾ ᱢᱮᱱᱠᱷᱟᱱ ᱱᱤᱛ ᱧᱮᱞᱚᱜ ᱠᱟᱱᱟ, ᱥᱟᱱᱛᱟᱲ ᱡᱟᱹᱛ ᱴᱷᱮᱱ ᱥᱟᱱᱛᱟᱲᱤ ᱥᱟᱶᱦᱮᱫ ᱪᱟᱪᱚ ᱦᱟᱨᱟ ᱠᱟᱜ ᱨᱮᱱᱟᱜ ᱱᱚᱣᱟ ᱢᱟᱲᱚᱢ ᱫᱚ ᱢᱟᱹᱲᱩᱨ ᱠᱟᱱᱟ᱾ ᱚᱱᱟᱛᱮ ᱵᱟᱹᱭ ᱵᱟᱹᱭᱛᱮ ᱯᱟᱛᱷᱟᱢ ᱯᱚᱛᱨᱤᱠᱟ ᱠᱚ ᱦᱟᱹᱯᱤᱫᱚᱜ ᱠᱟᱱᱟ᱾ ᱯᱟᱛᱷᱟᱢ ᱯᱚᱛᱨᱤᱠᱟ ᱦᱩᱞᱥᱟᱹᱭ ᱦᱟᱦᱟᱲᱟ ᱟᱱᱟᱴ ᱨᱮ ᱟᱸᱴ ᱨᱮ ᱟᱠᱚᱴ ᱟᱠᱟᱱᱟ᱾ ᱠᱷᱟᱱ ᱡᱟᱦᱟᱸᱨᱮ ᱚᱱᱚᱞᱤᱭᱟᱹ ᱠᱚ, ᱚᱱᱚᱬᱦᱤᱭᱟᱹ ᱠᱚ ᱮᱛᱚ ᱠᱮᱴᱮᱡ ᱠᱟᱠᱚ ᱨᱮᱱᱟᱜ ᱴᱷᱟᱹᱣᱠᱟᱹ ᱴᱷᱟᱶ ᱛᱟᱦᱮᱸ ᱠᱟᱱᱟ, ᱚᱱᱟ ᱴᱷᱟᱶ ᱨᱮᱱᱟᱜ ᱢᱟᱹᱱ ᱫᱚ ᱢᱟᱞᱚᱴᱚᱜ ᱠᱟᱱᱟ᱾ ᱡᱟᱹᱥᱛᱤ ᱧᱮᱞᱚᱜ ᱠᱟᱱᱟ, ᱚᱱᱚᱞᱤᱭᱟᱹ ᱚᱱᱚᱬᱦᱤᱭᱟᱹ ᱠᱚ ᱯᱩᱛᱷᱤ ᱪᱷᱟᱯᱟ ᱥᱚᱫᱚᱨ ᱛᱟᱞᱟ ᱛᱮᱜᱮ ᱥᱟᱶᱦᱮᱫ ᱵᱟᱜᱟᱱ ᱨᱮᱠᱚ ᱢᱟᱸᱰᱨᱟᱜ ᱠᱟᱱᱟ᱾ ᱚᱱᱟᱛᱮ ᱯᱟᱹᱨᱥᱤ ᱡᱟᱦᱟᱸᱨᱮ ᱥᱩᱜᱷᱚᱲ ᱥᱟᱢᱴᱟᱣ ᱨᱮᱱᱟᱜ ᱠᱟᱛᱷᱟ ᱛᱟᱦᱮᱸ ᱠᱟᱱᱟ, ᱚᱱᱟ ᱦᱚᱸ ᱴᱷᱤᱠ ᱥᱟᱺᱦᱤᱡ ᱫᱚ ᱵᱟᱝ ᱜᱟᱱᱚᱜ ᱠᱟᱱᱟ᱾ ᱟᱭᱢᱟ ᱚᱱᱚᱞᱤᱭᱟᱹ ᱚᱱᱚᱬᱦᱤᱭᱟᱹ ᱚᱞ ᱡᱟᱦᱟᱸᱨᱮ ᱪᱷᱟᱯᱟ ᱥᱚᱫᱚᱨᱚᱜᱼᱟ, ᱢᱤᱫᱴᱟᱝ ᱯᱟᱴᱷᱚᱠ ᱩᱱᱟᱹᱜ ᱦᱚᱲᱟᱜ ᱵᱷᱟᱵᱽᱱᱟᱭ ᱯᱟᱲᱦᱟᱣᱟ, ᱟᱹᱲᱟᱹ ᱜᱟᱵᱟᱱᱮ ᱧᱮᱞᱟ, ᱱᱟᱣᱟᱱ ᱟᱹᱲᱟᱹ ᱥᱟᱞᱟᱜ ᱮ ᱩᱯᱨᱩᱢᱚᱜᱼᱟ, ᱚᱞ ᱨᱮᱱᱟᱜ ᱜᱚᱲᱦᱚᱱ ᱠᱷᱚᱱ ᱥᱟᱡᱟᱣ ᱥᱟᱢᱴᱟᱣ, ᱦᱚᱨᱚᱜ ᱵᱟᱸᱫᱮ, ᱠᱚᱭᱚᱜ ᱟᱨ ᱚᱱᱟ ᱠᱚᱭ ᱟᱹᱭᱠᱟᱹᱣ ᱩᱢᱟᱹᱱᱟ᱾ ᱪᱷᱚᱱᱫᱚ, ᱛᱟᱞ, ᱢᱟᱛᱨᱟ ᱠᱷᱚᱱ ᱟᱹᱲᱟᱹ ᱨᱮᱱᱟᱜ ᱵᱮᱣᱦᱟᱨ ᱠᱚᱭ ᱧᱮᱞᱟ᱾ ᱩᱱᱤ ᱯᱟᱹᱴᱷᱩᱣᱟᱹ ᱫᱚ ᱩᱱᱜᱮ ᱥᱟᱶᱦᱮᱫ ᱟᱠᱷᱲᱟ ᱨᱮ ᱨᱟᱹᱥᱠᱟᱹᱭ ᱵᱩᱡᱷᱟᱹᱣᱟ ᱟᱨ ᱥᱟᱶᱦᱮᱫ ᱟᱠᱷᱲᱟ ᱨᱮ ᱵᱚᱞᱚᱱ ᱞᱟᱹᱜᱤᱫ ᱢᱚᱱᱮ ᱜᱚᱦᱚᱲ ᱛᱟᱭᱟᱭ᱾ ᱠᱷᱟᱱ ᱚᱱᱟ ᱫᱚ ᱪᱮᱫ ᱞᱮᱠᱟ? ᱢᱤᱫᱴᱟᱝ ᱵᱟᱨᱭᱟ ᱚᱱᱚᱬᱦᱮ, ᱤᱱ ᱦᱤᱞᱳᱜ ᱡᱟᱦᱟᱸ ᱚᱱᱚᱬᱦᱮ ᱠᱚᱜᱮᱧ ᱢᱮᱱ ᱠᱟᱫᱟ, ᱚᱱᱟ ᱚᱱᱚᱬᱦᱮ ᱠᱚ ᱪᱮᱛᱟᱱ ᱛᱮᱜᱮ ᱛᱮᱦᱮᱧ ᱟᱨ ᱢᱤᱫ ᱫᱷᱟᱣ ᱤᱧ ᱜᱟᱞᱚᱪᱮᱫ ᱛᱟᱵᱚᱱᱟ᱾ ᱢᱟ ᱦᱟᱸᱜ᱾ ᱡᱮᱢᱚᱱ ᱱᱚᱰᱮ ᱟᱥᱚᱞᱮ ᱦᱩᱞ ᱥᱟᱸᱫᱮᱥ ᱯᱟᱛᱷᱟᱢ ᱨᱮᱜᱮ ᱫᱟᱥᱚᱨᱚᱛᱷᱤ ᱢᱟᱹᱡᱷᱤᱭᱟᱜ ᱢᱤᱫᱴᱟᱝ ᱚᱱᱚᱬᱦᱮ ᱩᱪᱷᱟᱹᱱ ᱞᱤᱫᱟᱹᱧ᱾ ᱚᱱᱟ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱴᱟᱱ᱾ ᱞᱟᱹᱭᱫᱟᱭ, ᱱᱩᱱᱟᱹᱜ ᱪᱮᱦᱨᱟ ᱠᱟᱛᱮ ᱞᱟᱹᱭᱫᱟᱭ, ᱢᱟᱱᱮ ᱱᱩᱠᱩ ᱜᱮ ᱦᱩᱭᱩᱜ ᱠᱟᱱᱟ ᱠᱚ ᱠᱚᱵᱤ ᱥᱮ ᱚᱱᱚᱬᱦᱤᱭᱟᱹ ᱫᱚ᱾ ᱟᱢ ᱥᱚᱡᱷᱮ ᱠᱟᱛᱷᱟ ᱛᱮᱢ ᱢᱮᱱ ᱜᱚᱫ ᱠᱟᱫᱟ, ᱚᱱᱠᱟ ᱫᱚ ᱵᱟᱝ᱾ ᱚᱱᱟᱨᱮ ᱢᱤᱫᱴᱮᱱ ᱚᱞᱚᱝᱠᱟᱨ ᱛᱟᱦᱮᱱᱟ, ᱚᱱᱟᱨᱮ ᱵᱷᱟᱵᱽᱱᱟ ᱛᱟᱦᱮᱱᱟ, ᱟᱯᱟᱞᱦᱮᱫ ᱠᱟᱛᱷᱟ ᱛᱟᱦᱮᱱᱟ᱾ ᱱᱚᱰᱮ ᱛᱤᱱᱟᱹᱜ ᱪᱮᱦᱨᱟᱭ ᱢᱮᱱᱫᱟ, ᱟᱸᱡᱚᱢ ᱞᱮᱜᱮ ᱵᱚᱱ ᱫᱮᱞᱟ᱾ ᱞᱟᱹᱭᱫᱟᱭ, ᱯᱷᱟᱹᱲᱭᱟᱹᱜ ᱯᱷᱟᱹᱲᱭᱟᱹᱜ ᱯᱷᱟᱸᱫᱟᱭᱮᱫᱟᱭ, ᱯᱷᱟᱹᱲᱭᱟᱹᱜ ᱯᱷᱟᱹᱲᱭᱟᱹᱜ ᱯᱷᱟᱸᱫᱟᱭᱮᱫᱟᱭ ᱟᱞᱮ ᱵᱟᱲᱜᱮ ᱞᱟᱛᱟᱨ ᱨᱮ ᱤᱧᱟᱹᱜ ᱪᱟᱞᱟᱣ ᱟᱠᱟᱱ ᱚᱠᱛᱚ᱾ ᱯᱟᱨᱚᱢ ᱪᱟᱞᱟᱣ ᱟᱠᱟᱱ ᱚᱠᱛᱚ᱾ ᱚᱠᱟᱨᱮ ᱯᱷᱟᱸᱫᱟᱭᱮᱫᱟᱭ? ᱟᱠᱚᱣᱟᱜ ᱵᱟᱲᱜᱮ ᱞᱟᱛᱟᱨ ᱨᱮ᱾ ᱱᱩᱭ ᱦᱩᱭᱩᱜ ᱠᱟᱱᱟᱭ ᱠᱚᱵᱤ᱾ ᱟᱢ ᱴᱟᱴᱠᱟ ᱡᱚᱠᱷᱚᱱ ᱜᱮᱢ ᱯᱟᱲᱦᱟᱣᱟ ᱥᱮ, ᱵᱟᱢ ᱵᱩᱡᱷᱟᱹᱣ ᱫᱟᱲᱮᱭᱟᱜᱼᱟ ᱪᱮᱫ ᱮ ᱞᱟᱹᱭ ᱠᱮᱫᱟ᱾ ᱦᱟᱦᱟᱲᱟ ᱜᱮ᱾ ᱱᱚᱣᱟ ᱨᱮ ᱮᱠᱫᱚᱢ ᱯᱳᱭᱞᱳ ᱫᱚ ᱟᱹᱲᱟᱹ ᱵᱮᱣᱦᱟᱨ ᱥᱟᱞᱟᱜ ᱯᱟᱴᱷᱚᱠᱮ ᱩᱯᱨᱩᱢᱚᱜᱼᱟ᱾ ᱢᱤᱫᱴᱟᱝ ᱯᱟᱴᱷᱚᱠ ᱟᱹᱲᱟᱹ ᱨᱮᱱᱟᱜ ᱵᱮᱣᱦᱟᱨ ᱪᱮᱫ ᱞᱮᱠᱟ ᱦᱩᱭᱩᱜ ᱠᱟᱱᱟ, ᱚᱱᱟ ᱥᱟᱞᱟᱜ ᱩᱯᱨᱩᱢᱚᱜᱼᱟ᱾ ᱡᱮᱞᱮᱠᱟ ᱞᱟᱹᱭᱫᱟ, ᱯᱷᱤᱲᱭᱟᱹᱜ ᱯᱷᱤᱲᱭᱟᱹᱜ, ᱚᱠᱟ ᱠᱚᱥᱮᱫ ᱪᱚ ᱠᱚ ᱢᱮᱱᱟ ᱱᱚᱝᱠᱟ, ᱯᱷᱟᱹᱲᱭᱟᱹᱜ ᱯᱷᱟᱹᱲᱭᱟᱹᱜ, ᱯᱷᱤᱲᱭᱟᱹᱜ ᱯᱷᱤᱲᱭᱟᱹᱜ, ᱵᱟᱝᱠᱷᱟᱱ ᱯᱷᱟᱹᱲᱭᱟᱹᱜ ᱯᱷᱟᱹᱲᱭᱟᱹᱜ᱾ ᱤᱱᱟᱹ ᱛᱟᱭᱚᱢ ᱧᱮᱞ ᱢᱟᱵᱚᱱ ᱟᱭᱟᱜ ᱵᱷᱟᱵᱽᱱᱟ ᱥᱚᱫᱚᱨ ᱠᱟᱜ ᱨᱮᱱᱟᱜ ᱦᱚᱨᱟ, ᱩᱱᱤ ᱥᱴᱟᱭᱤᱞ ᱪᱮᱫ ᱠᱟᱱᱟ, ᱥᱚᱵᱫᱚ ᱪᱚᱭᱚᱱ ᱪᱮᱫ ᱠᱟᱱᱟ᱾ ᱩᱱᱤ ᱠᱤᱱᱛᱩ ᱵᱟᱭ ᱢᱮᱱ ᱞᱮᱫᱟ ᱡᱮ ᱟᱠᱚᱣᱟᱜ ᱵᱟᱲᱜᱮ ᱨᱮᱱᱟᱜ ᱠᱟᱛᱷᱟ ᱫᱤᱥᱟᱹ ᱦᱤᱡᱩᱜ ᱛᱟᱭᱟ, ᱩᱭᱦᱟᱹᱨᱟᱭ, ᱚᱱᱟ ᱩᱭᱦᱟᱹᱨ ᱛᱮ ᱩᱠᱵᱩᱠᱟᱹᱜ ᱟᱭ, ᱱᱚᱣᱟ ᱠᱚ ᱠᱟᱛᱷᱟ ᱠᱤᱱᱛᱩ ᱵᱟᱭ ᱢᱮᱱ ᱞᱮᱫᱟ᱾ ᱱᱩᱱᱟᱹᱜ ᱪᱮᱦᱨᱟ ᱠᱟᱛᱮ ᱚᱱᱟᱭ ᱯᱨᱚᱠᱟᱥ ᱠᱮᱫᱟ ᱡᱮ ᱠᱟᱛᱷᱟ ᱟᱹᱰᱤ ᱦᱟᱦᱟᱲᱟ ᱜᱮᱢ ᱵᱩᱡᱽ ᱜᱚᱫ ᱠᱟᱜᱼᱟ ᱟᱨᱠᱤ᱾ ᱢᱮᱱ ᱠᱮᱫᱟᱭ, ᱯᱷᱤᱲᱭᱟᱹᱜ ᱯᱷᱤᱲᱭᱟᱹᱜ ᱯᱷᱟᱸᱫᱟᱭᱮᱫᱟᱭ ᱟᱞᱮ ᱵᱟᱲᱜᱮ ᱞᱟᱛᱟᱨ ᱨᱮ ᱤᱧᱟᱹᱜ ᱪᱟᱞᱟᱣ ᱟᱠᱟᱱ ᱚᱠᱛᱚ᱾ ᱚᱱᱟ ᱥᱚᱢᱚᱭ ᱚᱠᱟᱨᱮᱢ ᱧᱟᱢᱟ? ᱢᱤᱫ ᱫᱷᱟᱣ, ᱚᱱᱟ ᱛᱮᱠᱚ ᱞᱟᱹᱭᱟ, ᱚᱠᱛᱚ ᱯᱟᱨᱚᱢ ᱞᱮᱱᱠᱷᱟᱱ ᱟᱫᱚ ᱵᱟᱝ ᱧᱟᱢᱚᱜᱼᱟ᱾ ᱟᱢ ᱚᱠᱛᱚ ᱛᱟᱦᱮᱱ ᱛᱮ ᱟᱢ ᱡᱟᱦᱟᱱ ᱠᱟᱹᱢᱤ ᱜᱮ ᱠᱟᱹᱢᱤ ᱢᱮ, ᱡᱟᱦᱟᱱᱟᱜ ᱜᱮ᱾ ᱟᱢ ᱡᱩᱫᱤᱢ ᱞᱟᱹᱭᱟ ᱦᱟᱯᱮ, ᱚᱱᱮ ᱵᱟᱠᱚ ᱢᱮᱱᱟ, ᱦᱟᱯᱮ ᱠᱟᱛᱷᱟ ᱛᱮᱫᱚ ᱥᱟᱞᱚ ᱢᱟᱹᱡᱷᱤ ᱜᱚᱡ ᱟᱠᱟᱱᱟᱭ᱾ ᱚᱱᱟ ᱚᱠᱛᱚ ᱯᱟᱨᱚᱢ ᱟᱠᱟᱱᱟ᱾ ᱩᱱᱟᱹᱜ ᱪᱮᱦᱨᱟ ᱟᱭᱟᱜ ᱥᱳᱭᱥᱚᱵ, ᱡᱟᱦᱟᱸ ᱨᱮ ᱠᱷᱮᱞ ᱡᱚᱝ ᱛᱟᱦᱮᱸᱫ ᱮ, ᱠᱷᱮᱞ ᱠᱷᱮᱞ ᱛᱮ ᱡᱟᱦᱟᱸ ᱨᱮ ᱦᱟᱨᱟ ᱟᱠᱟᱱᱟᱭ, ᱡᱟᱦᱟᱸ ᱨᱮ ᱠᱷᱤᱞᱰᱩ ᱮᱱᱮᱡ ᱟᱠᱟᱫᱟᱭ, ᱡᱟᱦᱟᱸ ᱨᱮ ᱚᱡᱽ ᱟᱠᱟᱫᱟᱭ, ᱚᱱᱟ ᱚᱠᱛᱚ, ᱚᱱᱟ ᱵᱟᱲᱜᱮ ᱦᱟᱦᱟᱲᱟ ᱵᱟᱝ ᱠᱟᱱᱟ ᱠᱤ?